ᱛᱟᱞᱮ ᱨᱮᱰᱤᱜ ᱠᱟᱱᱟ, ᱦᱟᱱᱛᱮ ᱨᱮ ᱟᱭᱳ ᱫᱚᱭ ᱨᱮᱰᱤ ᱴᱷᱤᱠ ᱟᱠᱟᱱᱟ᱾ ᱦᱚᱸ, ᱫᱟᱹᱲᱤᱭᱟᱹ ᱠᱚ ᱤᱭᱟᱹ ᱧᱚᱜ ᱠᱟᱜ ᱠᱟᱱᱟ᱾ ᱴᱷᱤᱠᱟ? ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱱᱟᱯᱟᱭ ᱨᱮᱯᱮ ᱛᱟᱦᱮᱱᱟ᱾ ᱟᱨ ᱛᱮᱦᱮᱧ ᱦᱚᱸ ᱱᱟᱜ ᱥᱮᱛᱟᱜ ᱨᱮ ᱢᱮᱱᱟᱜ ᱞᱮᱜᱮᱭᱟ ᱱᱚᱰᱮ ᱜᱮ, ᱱᱟᱹᱭᱦᱟᱹᱨ ᱨᱮᱜᱮ ᱛᱟᱵᱚᱱ᱾ ᱪᱮᱫ ᱦᱟᱯᱮ, ᱪᱮᱫ ᱦᱟᱯᱮ, ᱦᱮᱸ? ᱪᱮᱫ ᱦᱟᱯᱮ? ᱪᱮᱫ ᱦᱟᱯᱮ? ᱴᱨᱟᱠᱴᱚᱨ ᱥᱟᱣᱩᱱᱰ᱾ ᱴᱨᱟᱠᱴᱚᱨ ᱫᱚ ᱥᱟᱣᱩᱱᱰ ᱫᱚ, ᱚᱱᱟ ᱫᱚ ᱜᱟᱹᱰᱤ ᱥᱟᱰᱮ ᱜᱮᱭᱟ᱾ ᱫᱤ, ᱟᱞᱚᱢ ᱠᱮᱢᱨᱟᱧᱟ, ᱦᱚᱧᱦᱟᱨ ᱠᱚ ᱵᱷᱤᱰᱤᱭᱳ ᱠᱚ ᱧᱮᱞᱟ ᱱᱟᱦᱟᱜ, ᱱᱚᱰᱮ ᱱᱟᱹᱠᱤᱡᱚᱜ ᱠᱟᱱᱟ᱾ ᱦᱳᱭᱛᱚ, ᱛᱤᱱᱟᱹᱜ ᱡᱷᱟᱹᱞᱟ? ᱦᱟᱱᱮ ᱴᱷᱤᱴᱟᱹᱬᱟᱜ ᱫᱷᱟᱹᱵᱤᱡ᱾ ᱟᱨ ᱱᱤᱛᱚᱜ ᱫᱚ ᱛᱟᱵᱚᱱ ᱱᱟᱜ ᱨᱮᱰᱤᱜ ᱠᱟᱱᱟᱞᱮ᱾ ᱤᱧ ᱫᱩᱧ ᱨᱮᱰᱤ ᱦᱮᱡ ᱠᱟᱱᱟ, ᱠᱚᱲᱟ ᱢᱟ ᱫᱚᱛᱚ ᱥᱟᱨᱴ ᱦᱚᱨᱚᱜ ᱠᱮᱫ ᱠᱷᱟᱱ ᱥᱩᱴ ᱦᱚᱨᱚᱜ ᱠᱷᱟᱱ ᱦᱩᱭᱮᱱᱟ, ᱟᱨ ᱵᱚᱦᱚᱜ ᱫᱚ ᱵᱟᱢ ᱱᱟᱹᱠᱤᱡᱚᱜ ᱨᱮᱦᱚᱸ ᱪᱚᱲᱟᱜᱼᱟ᱾ ᱟᱨ ᱟᱡ ᱛᱚ ᱛᱟᱞᱮ ᱨᱮᱰᱤᱜ ᱠᱟᱱᱟ, ᱦᱟᱱᱛᱮ ᱨᱮ ᱟᱭᱳ ᱫᱚᱭ ᱨᱮᱰᱤ ᱴᱷᱤᱠ ᱟᱠᱟᱱᱟ᱾ ᱦᱚᱸ, ᱫᱟᱹᱲᱤᱭᱟᱹ ᱠᱚ ᱤᱭᱟᱹ ᱧᱚᱜ ᱠᱟᱜ ᱠᱟᱱᱟ᱾ ᱴᱷᱤᱠᱟ? ᱤᱧᱟᱹᱜ ᱫᱚ ᱦᱩᱭᱮᱱᱟ᱾ ᱟᱨ ᱵᱮᱰᱤᱝ ᱵᱚᱥᱛᱨᱚ ᱠᱚ ᱯᱩᱨᱟᱹ ᱚᱰᱚᱠ ᱠᱟᱛᱮ ᱯᱟᱨᱠᱚᱢ ᱨᱮ ᱨᱮᱰᱤ ᱟᱠᱟᱫᱼᱟ᱾ ᱱᱟᱥᱮᱱᱟᱜ ᱡᱟᱶᱟᱭ ᱜᱚᱢᱠᱮ ᱱᱟᱦᱟᱜ ᱛᱟᱵᱚ ᱱᱤᱛᱚᱝ ᱫᱚ ᱱᱟᱦᱟᱜ ᱵᱟᱲᱜᱮ ᱥᱩᱠᱨᱤ ᱱᱟᱦᱟᱜ ᱤᱧ ᱠᱟᱹᱸᱫᱷᱤᱭ ᱞᱟᱹᱜᱤᱫ ᱚᱱᱩᱢᱟᱱ ᱧᱚᱜᱮᱜᱼᱟᱭ᱾ ᱛᱤᱱᱟᱹᱜ ᱥᱮᱬᱟᱭᱤᱡ ᱜᱮ ᱦᱩᱭᱩᱜ ᱢᱟ ᱵᱚ ᱡᱚᱛᱚ ᱜᱮ ᱦᱳᱭ᱾ ᱦᱮᱸ? ᱱᱚᱣᱟ ᱫᱚ ᱴᱟᱺᱰᱤ ᱫᱤᱥᱚᱢ ᱥᱟᱦᱟᱱ ᱠᱟᱱ ᱫᱚ, ᱥᱤᱸᱫᱩᱣᱟᱹᱨᱤ᱾ ᱪᱮᱫ? ᱪᱤᱠᱟᱢ ᱫᱮᱡᱚᱜᱼᱟ? ᱚᱨᱮ ᱢᱮ ᱡᱟᱸᱜᱟ ᱨᱮ᱾ ᱠᱷᱚᱭ ᱜᱟᱱᱚᱜᱼᱟ, ᱤᱛᱟᱹ ᱠᱚ᱾ ᱦᱳᱭ, ᱵᱟᱨ ᱯᱟᱹᱭᱞᱟᱹ ᱜᱟᱫ ᱦᱩᱭᱩᱜ ᱢᱟ ᱠᱚᱸᱰᱷᱟ ᱡᱟᱝ᱾ ᱡᱟᱝ ᱠᱚᱫᱚ ᱪᱮᱫ? ᱦᱮᱸ? ᱢᱟ, ᱛᱤᱱᱟᱹᱜ ᱩᱱᱤ ᱦᱚᱸ ᱵᱟᱭ ᱫᱟᱲᱮᱭᱟᱭ ᱠᱟᱱᱟ᱾ ᱯᱳᱞᱤᱭᱳ ᱫᱷᱟᱨᱟ ᱜᱮᱭᱟᱢ ᱯᱟᱞᱮ, ᱜᱤᱫᱽᱨᱟᱹ ᱡᱚᱦᱚᱜ ᱯᱳᱞᱤᱭᱳ ᱵᱟᱢ ᱡᱚᱢ ᱞᱮᱜᱼᱟ? ᱦᱮᱸ᱾ ᱛᱟᱵᱚᱱ ᱛᱤᱭᱳᱜ ᱠᱮᱫᱮᱭᱟᱹᱧ᱾ ᱱᱤᱠᱷᱟᱛ ᱜᱮ ᱥᱚᱨᱦᱟᱭ ᱥᱮᱴᱮᱨᱚᱜᱼᱟ, ᱟᱵᱚᱣᱟᱜ ᱥᱚᱨᱦᱟᱭ᱾ ᱥᱩᱠᱷᱟᱹ ᱟᱨ ᱥᱩᱠᱷᱟᱹ ᱦᱟᱹᱠᱩ, ᱯᱩᱨᱟᱹᱭ ᱟᱨ ᱠᱚᱸᱦᱰᱟ᱾ ᱮᱠᱫᱚᱢ ᱥᱮ ᱯᱩᱨᱟᱹ ᱩᱞᱤ ᱫᱟᱜ ᱡᱚᱨᱚ ᱜᱚᱫᱚᱜᱼᱟ ᱴᱚᱲᱚᱜ ᱢᱮᱱᱛᱮ᱾ ᱪᱚᱴᱚᱠ᱾ ᱢᱮᱱᱟᱜ ᱠᱚᱣᱟ ᱟᱭᱳ ᱛᱟᱠᱚ, ᱩᱱᱠᱩ ᱴᱟᱺᱰᱤ ᱫᱤᱥᱚᱢ ᱥᱟᱦᱟᱱ ᱫᱚ ᱚᱱᱮ ᱚᱱᱠᱟ᱾ ᱥᱤᱸᱫᱩᱣᱟᱹᱨᱤ ᱠᱚ, ᱚᱢᱚᱨᱤ ᱠᱚᱠᱚ ᱯᱮᱴᱮᱡ ᱵᱟᱲᱟᱭᱟ᱾ ᱦᱳᱭ᱾ ᱠᱚᱜ ᱛᱩᱠᱟᱹ᱾ ᱠᱚᱜ ᱛᱩᱠᱟᱹ ᱨᱮ ᱦᱚᱲ ᱛᱩᱠᱟᱹ᱾ ᱦᱮᱸ᱾ ᱛᱤᱱᱟᱹᱜ ᱜᱟᱱ ᱛᱟᱯᱮ ᱥᱩᱠᱨᱤ ᱢᱮᱱᱟᱜ ᱠᱚᱣᱟ? ᱱᱟᱹᱲᱤ ᱥᱩᱠᱨᱤ, ᱟᱯᱮ ᱦᱚᱸ ᱢᱤᱫᱴᱟᱝ ᱫᱟ᱾ ᱱᱟᱹᱲᱤ ᱥᱩᱠᱨᱤ᱾ ᱦᱮᱸ᱾ ᱟᱨ ᱥᱟᱯᱲᱟᱣ ᱡᱟᱣᱨᱟᱜ ᱠᱟᱱᱟᱭ ᱛᱟᱵᱚ ᱟᱭᱳ ᱦᱚᱸ᱾ ᱵᱟᱞᱮ ᱟᱹᱥᱩᱞ ᱟᱠᱟᱫ ᱠᱚᱣᱟ ᱱᱟᱹᱲᱤ ᱥᱩᱠᱨᱤ ᱟᱞᱮ ᱦᱚᱸ᱾ ᱟᱨ ᱱᱚᱝᱠᱟ ᱜᱮ ᱱᱟᱦᱟᱜ ᱨᱩᱣᱟᱹᱲ ᱦᱩᱭᱩᱜᱼᱟ᱾ ᱟᱨ ᱥᱤᱸᱫᱩᱨ ᱠᱚᱢᱟ ᱱᱟᱦᱟᱜ ᱜᱚᱡ ᱚᱲᱟᱜ ᱵᱚ ᱦᱮᱡ ᱟᱠᱟᱱᱟ, ᱫᱩᱠ ᱨᱮᱢᱟ ᱥᱤᱸᱫᱩᱨ ᱦᱚᱸ ᱵᱟᱭ ᱥᱟᱱᱟ ᱠᱟᱱᱟ ᱛᱚ᱾ ᱱᱚᱜᱼᱚ ᱱᱚᱝᱠᱟ ᱜᱮ ᱥᱮᱱ ᱦᱩᱭᱩᱜᱼᱟ ᱜᱟᱹᱰᱤ ᱨᱮᱫᱚ ᱱᱟᱦᱟᱜ, ᱚᱠᱚᱭ ᱧᱮᱞ ᱢᱮ᱾ ᱟᱨ ᱱᱚᱛᱮ ᱨᱮᱦᱚᱸ ᱟᱹᱰᱤ ᱜᱟᱱ ᱠᱚ ᱡᱚ ᱟᱠᱟᱱᱟ ᱠᱚᱦᱰᱟ᱾ ᱟᱫᱚ ᱢᱤᱫᱴᱟᱝ ᱜᱮᱞᱮ ᱤᱫᱤᱭᱮ ᱠᱟᱱᱟ ᱱᱟᱦᱟᱜ, ᱟᱨ ᱫᱚᱲᱦᱟ ᱱᱟᱦᱟᱜ ᱞᱮ ᱦᱤᱡᱩᱜ ᱡᱚᱦᱚᱜ ᱱᱟᱦᱟᱜ ᱟᱨᱦᱚᱸ ᱤᱫᱤ ᱦᱩᱭᱩᱜᱼᱟ᱾ ᱪᱮᱫ ᱮᱢ ᱩᱛᱩ ᱟᱠᱟᱫ ᱞᱮᱭᱟ? ᱪᱮᱫ ᱤᱧ, ᱫᱟᱹᱞ ᱟᱨ ᱟᱹᱞᱩ᱾ ᱫᱟᱹᱞ ᱟᱨ ᱟᱹᱞᱩ᱾ ᱦᱳᱭ, ᱛᱮᱦᱮᱧ ᱫᱚ ᱚᱱᱟᱜᱮ᱾ ᱞᱚᱜᱚᱱ ᱫᱷᱟᱨᱟ ᱵᱤᱫᱟᱹᱭ ᱞᱮᱢ ᱛᱚ᱾ ᱦᱚᱸ, ᱫᱮᱞᱟ ᱫᱟᱠᱟ ᱵᱚ ᱡᱚᱢ ᱜᱚᱫᱟ᱾ ᱟᱨ ᱩᱛᱩ ᱠᱚ ᱛᱟᱵᱚ ᱟᱴᱮᱫ ᱴᱷᱤᱠ ᱠᱮᱜᱼᱟᱭ ᱫᱟᱠᱟ ᱡᱚᱢ ᱞᱟᱹᱜᱤᱫ᱾ ᱦᱳᱭ᱾ ᱟᱨ ᱟᱢᱵᱽᱲᱟ ᱵᱤᱞᱤ ᱢᱟ, ᱟᱢᱵᱽᱲᱟ ᱵᱤᱞᱤ ᱢᱟ ᱟᱹᱰᱤ ᱟᱭᱴᱮᱢ ᱧᱮᱞᱚᱜ ᱠᱟᱱᱟ᱾ ᱴᱟᱭᱤᱢ ᱵᱟᱹᱱᱩᱜᱼᱟ ᱡᱚᱢ ᱞᱟᱹᱜᱤᱫ᱾ ᱵᱤᱞᱤᱭᱟᱠᱟᱱᱟ ᱠᱚ ᱱᱩᱠᱩ ᱫᱚ᱾ ᱟᱨ ᱩᱛᱩ ᱫᱚ ᱱᱟᱦᱟᱜ ᱱᱚᱜᱼᱚᱭ ᱟᱹᱞᱩ ᱵᱷᱟᱡᱟ᱾ ᱟᱹᱞᱩ ᱵᱷᱟᱡᱟ ᱟᱨ ᱫᱟᱹᱞ᱾ ᱯᱩᱨᱟᱹ ᱫᱟᱠᱟ ᱠᱚ ᱡᱚᱢ ᱵᱟᱲᱟ ᱦᱩᱭᱩᱜᱼᱟ᱾ ᱱᱚᱰᱮ ᱦᱚᱸ ᱦᱚᱨᱚᱵᱚᱨᱚᱜ ᱠᱟᱱᱟ ᱠᱚ, ᱵᱟᱹᱫᱽ ᱠᱚᱠᱚ ᱪᱟᱞᱟᱜᱼᱟ᱾ ᱨᱤᱢᱤᱞ ᱟᱠᱟᱫᱼᱟᱭ, ᱡᱟᱹᱯᱩᱫ ᱟᱠᱟᱫ ᱠᱷᱟᱱ ᱨᱟᱥᱮᱭᱟᱭ ᱡᱟᱦᱟᱸ ᱠᱚ ᱤᱨ ᱵᱷᱤᱸᱫᱟᱹᱲ ᱟᱠᱟᱫᱼᱟ ᱠᱚ ᱚᱱᱟ ᱠᱚ᱾ ᱟᱨ ᱟᱞᱮ ᱦᱚᱸ ᱪᱟᱞᱟᱜ ᱟᱞᱮ ᱚᱸᱰᱮ ᱢᱮᱨᱚᱢ ᱠᱚ ᱱᱟᱦᱟᱜ, ᱵᱟᱠᱷᱟᱱ ᱚᱠᱚᱭ ᱨᱟᱲᱟ ᱠᱚᱣᱟ, ᱨᱮᱸᱜᱮᱡᱚᱜᱼᱟ ᱠᱚ᱾ ᱵᱟᱵᱟ ᱦᱚᱸ ᱱᱟᱦᱟᱜ ᱥᱠᱩᱞᱮ ᱪᱟᱞᱟᱜᱼᱟ, ᱚᱱᱟᱛᱮ ᱦᱚᱨᱚᱵᱚᱨᱚᱜ ᱠᱟᱱᱟᱞᱮ᱾ ᱠᱟᱹᱢᱤ ᱠᱚᱫᱚ, ᱦᱚᱞᱟᱱᱟᱜ ᱠᱟᱹᱢᱤ ᱠᱚᱫᱚ ᱪᱷᱤᱸᱰᱟᱹᱭᱮᱱᱟ᱾ ᱟᱨ ᱟᱭᱳ ᱛᱟᱹᱠᱤᱱ ᱫᱚ ᱚᱸᱰᱮ ᱜᱮᱠᱤᱱ ᱪᱟᱞᱟᱣ ᱟᱠᱟᱱᱟ ᱪᱮᱛᱟᱱ ᱴᱚᱞᱟ ᱜᱮ᱾ ᱟᱨ ᱚᱱᱠᱟ ᱜᱮ ᱦᱤᱡᱩᱜ ᱟᱞᱮ ᱱᱟᱦᱟᱜ, ᱴᱷᱤᱠ ᱜᱮᱭᱟ᱾ ᱫᱟᱠᱟ ᱠᱚ ᱡᱚᱢ ᱠᱟᱛᱮ ᱱᱟᱦᱟᱜ ᱚᱰᱚᱠ ᱦᱩᱭᱩᱜᱼᱟ᱾ ᱤᱧ ᱫᱚ ᱦᱩᱲᱩ ᱥᱟᱜᱟᱲᱤᱧ ᱦᱮᱡ ᱮᱱᱟ ᱚᱱᱛᱮ ᱠᱷᱚᱱ ᱫᱚ᱾ ᱚᱸᱰᱮ ᱜᱟᱹᱰᱤ ᱨᱮ ᱞᱳᱰ ᱪᱟᱹᱞᱩ ᱟᱠᱟᱱᱟ᱾ ᱟᱨ ᱱᱚᱣᱟ ᱵᱟᱹᱫᱽ ᱠᱚ ᱡᱟᱦᱟᱸ ᱛᱤᱱᱟᱹᱜ ᱢᱮᱱᱟᱜ ᱯᱮ ᱧᱮᱞ ᱠᱟᱜ, ᱡᱚᱛᱚ ᱦᱟᱹᱛᱤ ᱠᱚ ᱡᱚᱢ ᱟᱠᱟᱜᱼᱟ᱾ ᱦᱟᱹᱛᱤ ᱡᱚᱢ ᱥᱟᱨᱮᱡ ᱮᱱᱟ᱾ ᱟᱨ ᱟᱫᱷᱟᱱ ᱠᱚᱫᱚ ᱱᱟᱜ ᱟᱹᱣᱨᱤᱭᱟᱜ, ᱟᱨ ᱟᱹᱣᱨᱤ ᱱᱟᱜ ᱠᱚ ᱜᱮᱜᱮᱨ ᱪᱟᱵᱟᱭᱟ᱾ ᱟᱨ ᱫᱮᱠᱷᱟᱣ ᱟᱯᱮᱭᱟᱹᱧ ᱛᱟᱵᱚᱱ ᱪᱮᱫ ᱞᱮᱠᱟ ᱠᱚ ᱦᱤᱡᱩᱜᱼᱟ ᱛᱟᱦᱮᱱ ᱱᱚᱛᱮ ᱦᱟᱹᱛᱤ, ᱢᱟᱱᱮ ᱚᱠᱟ ᱞᱮᱠᱟ ᱚᱵᱚᱥᱛᱟ ᱟᱠᱟᱱᱟ ᱵᱟᱹᱫᱽ ᱠᱚ᱾ ᱟᱨ ᱱᱚᱜᱼᱚ ᱱᱚᱝᱠᱟ ᱛᱮᱜᱮ ᱠᱚ ᱨᱟᱠᱟᱵ ᱠᱟᱱᱟ ᱛᱟᱵᱚᱱ, ᱮᱱᱟᱝ ᱤᱧ ᱞᱟᱹᱭᱟᱫ ᱯᱮᱭᱟ᱾ ᱟᱨ ᱱᱚᱜᱼᱚᱭ ᱱᱚᱣᱟ ᱦᱩᱭᱩᱜ ᱠᱟᱱᱟ ᱪᱟᱰᱨᱟ ᱵᱩᱨᱩ᱾ ᱱᱚᱰᱮ ᱛᱟᱵᱚᱱ ᱥᱮᱫᱟᱭ ᱠᱚ ᱢᱮᱱᱟ, ᱱᱚᱜᱼᱚᱭ ᱱᱚᱣᱟ ᱵᱩᱨᱩ ᱨᱮᱫᱚ ᱟᱹᱰᱤ ᱥᱚᱛᱚᱣᱟ, ᱡᱟᱦᱟᱱᱟᱜ ᱮᱢ ᱠᱷᱚᱡᱟ ᱱᱚᱰᱮ ᱱᱚᱣᱟ ᱵᱩᱨᱩ ᱨᱮ, ᱚᱱᱟᱜᱮ ᱧᱟᱢᱚᱜ ᱠᱟᱱᱟ ᱛᱟᱦᱮᱸᱫ ᱚᱱᱟ ᱪᱟᱰᱨᱟ ᱵᱩᱨᱩ ᱪᱮᱛᱟᱱ ᱨᱮ᱾ ᱞᱩᱜᱽᱲᱤ, ᱪᱟᱣᱞᱮ, ᱡᱟᱦᱟᱸ ᱛᱤᱱᱟᱹᱜ ᱜᱮ ᱫᱚᱨᱠᱟᱨ ᱡᱤᱱᱤᱥ, ᱠᱤᱱᱛᱩ ᱛᱟᱵᱚᱱ ᱚᱱᱟ ᱫᱚ ᱡᱟᱦᱟᱸ ᱞᱮᱠᱟᱢ ᱤᱫᱤ ᱠᱟᱜᱼᱟ ᱚᱱᱠᱟ ᱜᱮ ᱟᱹᱜᱩ ᱨᱩᱣᱟᱹᱲ ᱫᱚᱨᱠᱟᱨ᱾ ᱛᱚ ᱚᱱᱠᱟ ᱜᱮ ᱛᱤᱱᱟᱹᱜ ᱜᱟᱱ ᱪᱚ ᱱᱟᱜ ᱚᱱᱠᱟ ᱤᱴᱷᱟᱹ ᱡᱩᱴᱷᱟᱹ ᱟᱛᱮᱫ ᱠᱚ ᱟᱹᱜᱩ ᱦᱚᱴᱚ ᱠᱟᱫᱟ, ᱚᱱᱟ ᱛᱮᱱᱟᱜ ᱵᱷᱟᱺᱰᱩᱣᱟᱹᱭᱮᱱᱟ ᱠᱚ ᱢᱮᱱᱛᱮ ᱠᱚ ᱞᱟᱹᱭᱟ ᱟᱵᱚᱨᱮᱱ ᱜᱚᱲᱚᱢ ᱦᱟᱲᱟᱢ ᱠᱚ, ᱟᱨ ᱵᱟᱠᱷᱟᱱ ᱫᱚ ᱟᱹᱰᱤ ᱥᱚᱛ ᱛᱟᱦᱮᱸᱭᱟ᱾ ᱟᱨ ᱱᱚᱣᱟ ᱵᱩᱨᱩ ᱛᱟᱵᱚᱱ ᱦᱩᱭᱩᱜ ᱠᱟᱱᱟ ᱪᱟᱰᱨᱟ ᱵᱩᱨᱩ᱾ ᱱᱚᱰᱮ ᱦᱚᱸ ᱱᱟᱜ ᱟᱹᱰᱤ ᱫᱤᱱ ᱠᱷᱚᱱ ᱪᱟᱞᱟᱜ ᱪᱟᱞᱟᱜ ᱞᱤᱧ ᱢᱮᱱᱮᱫᱼᱟ, ᱵᱟᱹᱞᱤᱧ ᱪᱟᱞᱟᱣ ᱟᱠᱟᱱᱟ᱾ ᱟᱨ ᱱᱚᱜᱼᱚ ᱱᱚᱝᱠᱟ ᱯᱩᱨᱟᱹ ᱵᱩᱨᱩ ᱜᱮᱭᱟ ᱛᱟᱵᱚᱱ, ᱟᱨ ᱱᱟᱥᱮᱱᱟᱜ ᱥᱤᱨᱤ ᱥᱟᱠᱟᱢ ᱠᱚ ᱧᱩᱨ ᱵᱟᱲᱟ ᱞᱮᱱᱜᱮ, ᱮᱱᱠᱷᱟᱱ ᱫᱚ ᱩᱱᱟᱹᱜ ᱵᱚᱛᱚᱨ ᱵᱟᱭ ᱵᱩᱡᱷᱟᱹᱜᱼᱟ, ᱯᱷᱟᱫᱟ ᱯᱷᱟᱫᱟ ᱫᱷᱟᱨᱟ᱾ ᱩᱱ ᱡᱚᱦᱚᱜ ᱜᱮ ᱱᱟᱜ ᱪᱟᱞᱟᱣ ᱦᱩᱭᱩᱜᱼᱟ, ᱟᱨᱤᱧ ᱫᱮᱠᱷᱟᱣ ᱟᱯᱮᱭᱟ ᱪᱮᱫ ᱞᱮᱠᱟᱱᱟ ᱚᱱᱟ ᱡᱟᱭᱜᱟ᱾ ᱛᱮ ᱵᱟᱹᱫᱽ ᱥᱮᱫ ᱨᱮ ᱦᱮᱡ ᱦᱩᱭ ᱟᱠᱟᱱᱟ ᱟᱨ ᱟᱞᱮ ᱦᱚᱸᱞᱮ ᱫᱟᱞ ᱧᱚᱜ ᱦᱚᱪᱚ ᱠᱮᱜᱼᱟ ᱛᱟᱵᱚ ᱜᱟᱹᱰᱤ ᱛᱮ᱾ ᱟᱨ ᱱᱮᱜᱼᱮ ᱱᱤᱱᱟᱹᱜ ᱱᱟᱦᱟᱜ ᱦᱩᱭ ᱟᱠᱟᱱ ᱛᱟᱵᱚᱣᱟ, ᱠᱚᱢ ᱫᱷᱟᱨᱟ ᱜᱮ ᱤᱨ ᱟᱠᱟᱱᱟ ᱥᱮ᱾ ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴᱴᱤ ᱵᱟᱹᱫᱽ ᱨᱮ᱾ ᱟᱴᱴᱤ ᱵᱟᱹᱫᱽ ᱨᱮ ᱱᱚᱜᱼᱚᱭ ᱱᱤᱱᱟᱹᱜ᱾ ᱟᱨ ᱴᱚᱠᱨᱟ ᱴᱚᱠᱨᱟ ᱜᱮᱫᱚ ᱟᱨ ᱜᱷᱟᱥ ᱢᱮᱥᱟ᱾ ᱚᱱᱟᱛᱮ ᱱᱟᱦᱟᱜ ᱱᱮᱜᱼᱮ ᱱᱤᱱᱟᱹᱜ ᱦᱩᱭ ᱞᱮᱱᱟ᱾ ᱟᱨ ᱛᱟᱭᱚᱢ ᱛᱮ ᱨᱚᱦᱚᱭ ᱠᱟᱱᱟ ᱱᱤᱭᱟᱹ ᱫᱷᱟᱣ ᱢᱟ᱾ ᱟᱨ ᱦᱮᱲᱦᱮᱫ ᱠᱚ ᱵᱟᱭ ᱦᱩᱭ ᱞᱮᱱᱟ ᱚᱱᱟᱛᱮ᱾ ᱟᱨ ᱦᱟᱱᱛᱮ ᱢᱟ ᱱᱟᱦᱟᱜ ᱵᱟᱞᱮ ᱤᱨ ᱟᱠᱟᱜᱼᱟ, ᱚᱱᱟ ᱟᱨ ᱢᱤᱫ ᱫᱤᱱ ᱱᱟᱦᱟᱜ ᱤᱨ ᱟᱛᱮ ᱱᱟᱦᱟᱜ ᱱᱚᱝᱠᱟ ᱜᱮ ᱫᱟᱞ ᱚᱪᱚ ᱦᱩᱭᱩᱜᱼᱟ᱾ ᱟᱨ ᱤᱫᱤ ᱞᱟᱹᱜᱤᱫ ᱡᱟᱹᱥᱛᱤ ᱵᱮᱥ ᱥᱩᱵᱤᱫᱷᱟ ᱵᱟᱹᱱᱩᱜᱼᱟ ᱛᱟᱵᱚ ᱱᱚᱛᱮ, ᱫᱤᱯᱤᱞ ᱢᱩᱞᱤᱭᱟᱹ ᱠᱚᱣᱟᱢ ᱥᱮ ᱤᱱᱟᱹᱜ ᱜᱮ ᱠᱷᱚᱨᱪᱚᱜᱼᱟ᱾ ᱱᱮᱜᱼᱮ ᱱᱤᱱᱟᱹᱜ ᱱᱟᱦᱟᱜ ᱞᱮ ᱫᱟᱞ ᱚᱪᱚ ᱠᱮᱜᱼᱟ, 330 ᱴᱟᱠᱟ ᱱᱟᱦᱟᱜ ᱠᱷᱚᱨᱪᱚᱭᱮᱱ ᱛᱟᱵᱚᱱᱟ᱾ ᱟᱨ ᱱᱚᱣᱟ ᱫᱚ ᱯᱩᱨᱟᱹ ᱫᱟᱞ ᱠᱮᱜᱼᱟ, ᱢᱟᱱᱮ ᱫᱟᱞ ᱥᱟᱯᱷᱟ, ᱚᱴᱟᱝ ᱥᱟᱯᱷᱟ, ᱯᱩᱨᱟᱹ ᱯᱷᱨᱮᱥ᱾ ᱱᱤᱛᱚᱝ ᱫᱚ ᱤᱫᱤ ᱠᱟᱛᱮᱫ ᱥᱤᱫᱷᱟᱹ ᱰᱤᱞᱤ ᱵᱚᱨᱟ ᱨᱮ, ᱵᱟᱠᱷᱟᱱ ᱪᱮᱫ ᱠᱚ? ᱦᱮᱰᱮᱡ ᱛᱤᱠᱤ ᱩᱛᱟᱹᱨ ᱜᱟᱱ ᱩᱛᱟᱹᱨᱚᱜᱼᱟ᱾ ᱚᱱᱟᱛᱮ ᱛᱟᱵᱚ ᱜᱟᱹᱰᱤ ᱛᱮᱜᱮ ᱱᱟᱦᱟᱜ ᱞᱮ ᱫᱟᱞ ᱦᱚᱪᱚ ᱠᱮᱜᱼᱟ᱾ ᱟᱨ ᱚᱲᱟᱜ ᱨᱮᱭᱟᱜ ᱠᱚᱫᱚ ᱱᱟᱦᱟᱜ ᱫᱟᱞ ᱧᱚᱜᱟᱞᱮ, ᱪᱮᱫᱟᱜ ᱪᱮ ᱰᱟᱹᱝᱨᱤ ᱠᱚ ᱢᱮᱱᱟᱜ ᱠᱚᱣᱟ, ᱩᱱᱠᱩ ᱵᱟᱠᱷᱟᱱ ᱵᱩᱥᱩᱵ ᱠᱚ ᱱᱟᱦᱟᱜ ᱟᱨ ᱫᱟᱞᱚᱵ ᱞᱟᱹᱜᱤᱫ ᱠᱚ ᱵᱟᱭ ᱦᱩᱭᱩᱜᱼᱟ᱾ ᱚᱱᱟ ᱠᱷᱟᱹᱛᱤᱨ ᱛᱮ ᱱᱟᱦᱟᱜ ᱚᱲᱟᱜ ᱨᱮᱭᱟᱜ ᱡᱟᱦᱟᱸ ᱛᱤᱱᱟᱹᱜ ᱪᱟᱥ ᱦᱩᱭ ᱟᱠᱟᱱᱟ, ᱚᱱᱟ ᱠᱚᱫᱚ ᱱᱟᱦᱟᱜ ᱫᱟᱞ ᱦᱩᱭᱩᱜᱼᱟ᱾ ᱟᱨ ᱱᱚᱣᱟ ᱴᱷᱤᱠᱟᱹ ᱠᱚᱫᱚ ᱢᱮᱥᱤᱱ ᱠᱚᱛᱮ ᱜᱮ᱾ ᱟᱨ ᱛᱚᱞᱮᱫᱼᱟ ᱠᱤᱱ ᱛᱟᱵᱚ᱾ ᱵᱟᱝ᱾ ᱟᱨ ᱱᱟᱥᱮ ᱦᱚᱸ ᱵᱟᱭ ᱯᱮᱴᱮᱡ ᱞᱮᱱᱟ ᱛᱟᱞᱮ, ᱟᱹᱰᱤ ᱛᱟᱡᱟ ᱦᱩᱭ ᱟᱠᱟᱱᱟ, ᱠᱚᱢ ᱜᱮ ᱯᱮᱴᱮᱡ ᱠᱚ ᱚᱰᱚᱠ ᱮᱱᱟ᱾ ᱟᱹᱰᱤ ᱨᱟᱹᱥᱠᱟᱹ ᱵᱩᱡᱷᱟᱹᱣ ᱮᱱᱟ ᱱᱤᱭᱟᱹ ᱫᱷᱟᱣ ᱫᱚ ᱮᱠᱮᱱ ᱦᱩᱲᱩ ᱜᱮ᱾ ᱟᱨ ᱱᱚᱝᱠᱟ ᱜᱟᱹᱰᱤᱢ ᱟᱹᱜᱩᱭᱟ ᱪᱮ ᱱᱟᱦᱟᱜ? ᱜᱟᱹᱰᱤ ᱟᱹᱜᱩᱭᱟᱭ ᱟᱨ ᱱᱚᱝᱠᱟ ᱛᱮ ᱱᱟᱦᱟᱜ ᱢᱟᱜ ᱥᱚᱡᱷᱮ ᱟᱛᱮ ᱱᱟᱦᱟᱜ ᱱᱚᱝᱠᱟ ᱛᱮ ᱚᱰᱚᱠ ᱦᱩᱭᱩᱜᱼᱟ᱾ ᱦᱟᱱᱟ ᱥᱟᱱᱰᱟ ᱟᱹᱛᱩ ᱥᱮᱫ ᱛᱮ, ᱥᱚᱨᱜᱚᱰᱟ ᱥᱮᱫ ᱛᱮ ᱱᱟᱦᱟᱜ ᱟᱹᱪᱩᱨ ᱟᱛᱮᱱ ᱥᱤᱫᱷᱟᱹ ᱟᱵᱚ ᱚᱲᱟᱜ ᱵᱚ ᱤᱫᱤᱭᱟ᱾ ᱟᱹᱰᱤ ᱥᱟᱺᱜᱤᱧ ᱛᱮ ᱟᱹᱪᱩᱨ ᱦᱩᱭᱩᱜ ᱠᱟᱱᱟ᱾ ᱵᱩᱨᱩ ᱵᱷᱤᱛᱤᱨ ᱵᱷᱤᱛᱤᱨ ᱛᱮ᱾ ᱵᱩᱨᱩ ᱵᱷᱤᱛᱤᱨ ᱵᱷᱤᱛᱤᱨ ᱛᱮ᱾ ᱥᱤᱫᱷᱟᱹ ᱥᱚᱨ᱾ ᱱᱤᱛᱚᱜ ᱫᱚ ᱛᱟᱵᱚ ᱞᱳᱰᱤᱝ ᱪᱟᱹᱞᱩ ᱟᱠᱟᱱᱟ ᱱᱟᱦᱟᱜ, ᱵᱩᱨᱩ ᱠᱚᱪᱟ ᱢᱟᱹᱞᱤ ᱵᱟᱦᱟ ᱞᱮ ᱞᱳᱰᱟᱭ ᱠᱟᱱᱟ᱾ ᱱᱮᱜᱼᱮ ᱱᱤᱱᱟᱹᱜ ᱛᱟᱵᱚ᱾ ᱟᱨ ᱦᱟᱹᱱᱤ ᱥᱤᱨᱢᱤᱴ ᱵᱚᱨᱟ ᱛᱮ 11ᱴᱤ ᱵᱚᱨᱟ᱾ ᱟᱨ ᱢᱤᱫᱴᱟᱝ ᱫᱚ ᱯᱮᱴᱮᱡ᱾ ᱵᱟᱝᱟ, ᱥᱤᱨᱢᱤᱴ ᱵᱚᱨᱟ ᱛᱮ 10ᱴᱤ ᱵᱚᱨᱟ ᱫᱚ ᱦᱩᱲᱩ ᱟᱨ ᱢᱤᱫᱴᱟᱝ ᱵᱚᱨᱟ ᱫᱚ ᱯᱮᱴᱮᱡ ᱢᱮᱥᱟ ᱦᱩᱲᱩ᱾ ᱟᱨ ᱦᱟᱱᱟᱰᱮ ᱱᱟᱜ ᱦᱟᱱᱠᱩᱣᱟᱜ ᱞᱳᱰ ᱟᱞᱮ, ᱩᱱᱠᱩᱣᱟᱜ ᱞᱮ ᱤᱫᱤ ᱛᱚᱨᱟ ᱧᱚᱜ ᱟᱠᱚᱣᱟ, ᱵᱟᱨ ᱯᱩᱭᱥᱟᱹ ᱧᱟᱢᱚᱜᱼᱟ᱾ ᱞᱳᱰ ᱫᱚ ᱛᱟᱵᱚ ᱠᱚᱢᱯᱞᱤᱴ ᱮᱱᱟ ᱱᱟᱦᱟᱜ, ᱟᱨ ᱱᱚᱣᱟ ᱵᱩᱥᱩᱵ ᱱᱟᱦᱟᱜ ᱠᱚᱢ ᱫᱷᱟᱨᱟ ᱞᱮ ᱤᱫᱤ ᱛᱚᱨᱟᱭᱮᱫᱼᱟ ᱱᱟᱦᱟᱜ᱾ ᱥᱩᱠᱨᱤ ᱦᱚᱯᱚᱱ ᱛᱟᱵᱚ ᱨᱟᱵᱟᱝ ᱮᱫ ᱠᱚᱣᱟ ᱟᱹᱰᱤ ᱡᱳᱨ, ᱱᱚᱣᱟ ᱨᱮᱞᱮ ᱟᱴᱮᱫ ᱟᱠᱚᱣᱟ, ᱱᱚᱣᱟ ᱢᱟᱱᱮ ᱵᱩᱥᱩᱵ ᱞᱮ ᱟᱴᱮᱫ ᱟᱠᱚᱣᱟ, ᱤᱱᱟᱹ ᱫᱚ ᱩᱨᱜᱩᱢ ᱫᱷᱟᱨᱟ ᱠᱚ ᱡᱟᱹᱯᱤᱫᱟ, ᱚᱱᱟᱛᱮ ᱱᱟᱦᱟᱜ ᱵᱷᱟᱹᱨᱤ ᱛᱟᱨᱟ ᱧᱚᱜᱮᱫᱼᱟ ᱞᱮ ᱠᱚᱢ ᱫᱷᱟᱨᱟ ᱥᱩᱠᱨᱤ ᱞᱟᱹᱜᱤᱫ᱾ ᱟᱨ ᱠᱤᱪᱷᱩ ᱫᱤᱱ ᱯᱚᱨᱮ ᱫᱚ ᱱᱟᱦᱟᱜ ᱤᱨ ᱵᱟᱲᱟ ᱠᱚ, ᱫᱟᱞ ᱵᱟᱲᱟ ᱠᱚ ᱪᱟᱵᱟ ᱞᱮᱱᱠᱷᱟᱱ ᱱᱚᱣᱟ ᱵᱩᱥᱩᱵ ᱫᱚ ᱱᱟᱦᱟᱜ ᱵᱟᱹᱫᱽ ᱥᱮᱫ ᱟᱬᱜᱚ ᱟᱛᱮ ᱱᱟᱦᱟᱜ ᱡᱩᱞ ᱦᱩᱭᱩᱜᱼᱟ, ᱠᱷᱚᱛ ᱨᱮᱦᱚᱸ ᱦᱩᱭᱩᱜᱼᱟ ᱛᱟᱵᱚ᱾ ᱟᱨ ᱱᱤᱛᱚᱝ ᱫᱚ ᱛᱟᱵᱚ ᱨᱩᱣᱟᱹᱲ ᱠᱟᱱᱟᱞᱤᱧ ᱵᱟᱹᱵᱩ ᱥᱟᱜ ᱫᱚ᱾ ᱟᱨ ᱵᱟᱹᱵᱩ ᱟᱡ ᱵᱟᱵᱟ ᱛᱟᱠᱚ ᱫᱚᱠᱚ ᱛᱟᱭᱚᱢ ᱟᱠᱟᱱᱟ, ᱦᱩᱲᱩ ᱠᱚᱠᱚ ᱟᱹᱜᱩ ᱛᱚᱨᱟᱭᱮᱜᱼᱟ᱾ ᱟᱨ ᱱᱚᱜᱼᱚᱭ ᱱᱚᱝᱠᱟᱭ ᱜᱷᱚᱲᱟ ᱦᱚᱪᱚᱜ ᱠᱟᱱᱟ ᱵᱟᱹᱵᱩ᱾ ᱦᱮᱸ, ᱡᱚᱦᱟᱨ ᱧᱚᱜ ᱢᱮ ᱵᱟ᱾ ᱡᱚᱦᱟᱨ᱾ ᱟᱹᱭᱩᱵ ᱤᱫᱤᱜ ᱠᱟᱱᱟ ᱟᱨ ᱱᱚᱛᱮ ᱛᱟᱵᱚ ᱵᱩᱨᱩ ᱫᱷᱟᱨᱮ ᱜᱮᱭᱟ᱾ ᱱᱚᱜᱼᱚᱭ ᱱᱚᱰᱮ ᱜᱮᱠᱚ ᱦᱤᱡᱩᱜᱼᱟ ᱢᱟᱨᱟᱝ ᱦᱚᱲ ᱠᱚ, ᱚᱱᱟ ᱠᱷᱟᱹᱛᱤᱨ ᱪᱟᱞᱟᱣ ᱢᱟᱲᱟᱝᱚᱜ ᱠᱟᱱᱟᱞᱤᱧ ᱟᱹᱞᱤᱧ ᱫᱚ᱾ ᱟᱨ ᱱᱚᱰᱮ ᱛᱟᱵᱚ ᱱᱤᱛᱚᱝ ᱱᱟᱦᱟᱜ ᱴᱨᱟᱠᱴᱚᱨ ᱱᱚᱰᱮ ᱵᱚᱱᱫ ᱞᱮᱱᱟ, ᱚᱸᱰᱮ ᱱᱚᱰᱮ ᱜᱮ ᱛᱟᱦᱮᱸ ᱠᱟᱱᱟ, ᱱᱚᱣᱟ ᱞᱮ ᱚᱨ ᱛᱟᱨᱟᱭ ᱞᱟᱹᱜᱤᱫ᱾ ᱱᱤᱛᱚᱜ ᱢᱟ ᱞᱳᱰ ᱢᱮᱱᱟᱜᱼᱟ ᱵᱩᱨᱩ ᱠᱚᱪᱟ ᱢᱟᱹᱞᱤ ᱵᱟᱦᱟ ᱜᱟᱹᱰᱤ, ᱚᱱᱟᱛᱮ ᱚᱨ ᱛᱟᱨᱟ ᱦᱩᱭᱩᱜᱼᱟ᱾ ᱟᱨ ᱱᱚᱜᱼᱚᱭ ᱱᱚᱰᱮ ᱛᱟᱞᱮ ᱠᱩᱧ, ᱱᱚᱰᱮ ᱠᱷᱚᱱ ᱜᱮ ᱡᱚᱛᱚ ᱫᱟᱜ ᱠᱚ ᱤᱫᱤᱭᱟ᱾ ᱟᱨ ᱱᱤᱛᱚᱝ ᱫᱚ ᱚᱨ ᱟᱞᱮ ᱯᱟᱹᱪᱷᱞᱟᱹ ᱥᱮᱫ ᱛᱮ᱾ ᱰᱟᱭᱵᱚᱨᱮ ᱫᱮᱡ ᱴᱷᱤᱠ ᱮᱱᱟ᱾ ᱱᱤᱛᱚᱜ ᱫᱚ ᱯᱟᱹᱪᱷᱞᱟᱹ ᱥᱮᱫ ᱛᱮ ᱚᱨ ᱤᱫᱤᱭᱟᱞᱮ ᱚᱲᱟᱜ ᱥᱮᱫ ᱨᱮ᱾ ᱱᱚᱛᱮ ᱨᱮᱫᱚ ᱠᱚ ᱠᱩᱢᱵᱽᱲᱩ ᱮᱢᱟᱱᱟ ᱵᱮᱴᱨᱤ ᱠᱚ, ᱚᱱᱟ ᱠᱷᱟᱹᱛᱤᱨ᱾ ᱟᱨ ᱵᱟᱹᱫᱽ ᱠᱷᱚᱱ ᱨᱩᱣᱟᱹᱲ ᱵᱟᱲᱟ ᱠᱟᱛᱮ ᱱᱟᱦᱟᱜ ᱱᱤᱛᱚᱜ ᱫᱚ ᱫᱚᱠᱟᱱ ᱰᱤᱭᱩᱴᱤ ᱨᱮ ᱢᱮᱱᱟᱜ ᱵᱚᱱᱟ᱾ ᱟᱨ ᱚᱲᱟᱜ ᱥᱮᱫ ᱨᱮ ᱟᱭᱳ ᱛᱟᱠᱚ ᱫᱟᱠᱟ ᱠᱚᱠᱚ ᱪᱚᱸᱫᱟ ᱟᱠᱟᱫᱼᱟ᱾ ᱟᱨ ᱱᱤᱛᱚᱜ ᱢᱟ ᱱᱟᱦᱟᱜ ᱡᱟᱹᱥᱛᱤ ᱵᱟᱠᱚ ᱦᱮᱡ ᱵᱟᱲᱟᱜ ᱠᱟᱱᱟ, ᱟᱨ ᱢᱤᱫ ᱰᱚᱸᱰᱮᱠ ᱠᱷᱟᱱ ᱵᱚᱱᱫ ᱦᱩᱭᱩᱜᱼᱟ᱾ ᱟᱨ ᱵᱟᱹᱵᱩᱡ ᱵᱟᱵᱟ ᱫᱚ ᱟᱨᱦᱚᱸ ᱠᱚᱞᱮ ᱧᱟᱢ ᱟᱠᱟᱫᱼᱟ ᱦᱩᱲᱩ ᱟᱹᱜᱩ, ᱚᱸᱰᱮ ᱪᱟᱞᱟᱣ ᱟᱠᱟᱱᱟ ᱠᱤᱱ᱾ ᱟᱨ ᱪᱮᱫ ᱞᱮ ᱩᱛᱩᱭᱮᱫᱼᱟ ᱱᱟᱦᱟᱜ ᱛᱮᱦᱮᱧ ᱫᱚ ᱦᱟᱯᱮ᱾ ᱛᱮᱦᱮᱧ ᱢᱟ ᱟᱹᱞᱤᱧ ᱢᱟ ᱵᱟᱹᱞᱤᱧ ᱩᱢ ᱟᱠᱟᱱᱟ ᱩᱢ ᱠᱚᱦᱚᱸ, ᱟᱨ ᱦᱚᱞᱟ ᱟᱞᱮ ᱫᱚ ᱯᱮᱲᱟ ᱚᱲᱟᱜ ᱠᱚᱨᱮᱱᱟᱜ ᱫᱟᱠᱟ ᱠᱚᱞᱮ ᱡᱚᱢ ᱠᱟᱜ ᱠᱷᱟᱱ ᱱᱚᱰᱮ ᱵᱟᱝ ᱩᱢ ᱟᱛᱮᱱ ᱫᱚ ᱵᱟᱞᱮ ᱪᱚᱸᱫᱟᱭᱟ, ᱚᱱᱟᱛᱮ ᱵᱟᱹᱞᱤᱧ ᱩᱢ ᱟᱠᱟᱱᱟ᱾ ᱛᱮᱦᱮᱧ ᱢᱟ ᱜᱚᱴᱟ ᱥᱤᱧ ᱨᱤᱢᱤᱞ ᱟᱠᱟᱫᱼᱟᱭ, ᱚᱱᱟᱛᱮ ᱱᱟᱦᱟᱜ ᱵᱟᱹᱞᱤᱧ ᱪᱚᱸᱫᱟ ᱵᱟᱲᱟ ᱟᱠᱟᱱᱟ᱾ ᱜᱟᱯᱟ ᱩᱢ ᱯᱷᱟᱨᱪᱟ ᱵᱟᱲᱟ ᱠᱟᱛᱮᱫ ᱱᱟᱦᱟᱜ ᱪᱚᱸᱫᱟ ᱦᱩᱭᱩᱜᱼᱟ᱾ ᱛᱮᱦᱮᱧ ᱫᱚ ᱟᱭᱳ ᱛᱟᱠᱚ ᱜᱮ ᱪᱚᱸᱫᱟᱭᱟᱠᱚ᱾ ᱟᱭᱳ ᱫᱚ ᱦᱮᱡ ᱠᱟᱛᱮᱫ ᱩᱢ ᱮᱱᱟᱭ ᱛᱟᱵᱚ, ᱟᱨ ᱤᱧ ᱫᱚ ᱵᱟᱹᱧ ᱩᱢ ᱞᱮᱱᱟ᱾ ᱵᱟᱹᱵᱩ ᱦᱚᱞᱟ ᱢᱟᱦᱫᱮᱨ ᱜᱮ ᱢᱟᱫᱟ ᱪᱟᱵᱟ ᱟᱠᱟᱱ ᱛᱟᱭᱟ, ᱟᱨ ᱛᱮᱦᱮᱧ ᱜᱮᱧ ᱩᱢ ᱜᱚᱫᱚᱜ ᱠᱟᱱᱟ᱾ ᱟᱨᱦᱚᱸ ᱢᱟᱫᱟ ᱨᱩᱣᱟᱹᱲᱚᱜ ᱟᱭ᱾ ᱟᱨ ᱦᱚᱞᱟ ᱦᱚᱸ ᱟᱹᱭᱩᱵ ᱞᱮ ᱩᱢ ᱮᱱᱟ ᱥᱮ ᱛᱮᱞᱢᱟᱦᱟᱱ ᱠᱚ, ᱯᱩᱨᱟᱹ ᱧᱤᱫᱟᱹᱭᱮᱱᱟᱞᱮ, ᱵᱚᱦᱚᱜ ᱠᱚ ᱞᱚᱦᱚᱫ ᱟᱛᱮᱫ ᱩᱢ ᱦᱩᱭ ᱟᱠᱟᱱᱟ᱾ ᱛᱚ ᱚᱱᱟ ᱠᱷᱟᱹᱛᱤᱨ ᱱᱟᱜ ᱛᱮᱦᱮᱧ ᱫᱚ ᱵᱟᱹᱧ ᱩᱢ ᱞᱮᱱᱟ᱾ ᱯᱷᱟᱭᱱᱟᱞᱤ ᱱᱟᱦᱟᱜ ᱵᱟᱵᱟᱡ ᱵᱟᱵᱟ ᱦᱚᱸ ᱦᱩᱲᱩ ᱥᱟᱜᱟᱲ ᱠᱷᱚᱱ ᱨᱩᱣᱟᱹᱲ ᱮᱱᱟ᱾ ᱪᱮᱫ ᱞᱮᱠᱟ? ᱜᱟᱹᱰᱤ ᱛᱮ ᱥᱟᱜᱟᱲ ᱢᱚᱡᱟ ᱵᱩᱡᱷᱟᱹᱜᱼᱟ ᱪᱮ ᱥᱟᱜᱟᱲ ᱜᱟᱹᱰᱤ ᱛᱮ? ᱥᱟᱜᱟᱲ ᱜᱟᱹᱰᱤ ᱛᱮᱫᱚ ᱰᱟᱹᱨᱤ ᱟᱹᱰᱤ ᱡᱳᱨ ᱠᱤᱱ ᱟᱱᱴᱚᱜᱼᱟ ᱛᱚ, ᱠᱚᱥᱴᱚ ᱫᱷᱟᱨᱟ ᱜᱮ ᱵᱩᱡᱷᱟᱹᱜᱼᱟ᱾ ᱟᱨ ᱛᱤᱱᱟᱹᱜ ᱮᱢ ᱥᱟᱜᱟᱲᱟᱫ ᱠᱚᱣᱟ ᱛᱮᱦᱮᱧ ᱫᱚ ᱛᱚᱵᱮ? ᱯᱮ ᱜᱟᱹᱰᱤ᱾ ᱯᱮ ᱜᱟᱹᱰᱤ᱾ ᱪᱮᱫ ᱞᱮᱠᱟᱢ ᱤᱫᱤᱭᱮᱜᱼᱟ? ᱠᱚᱢ ᱜᱮ? 350 ᱴᱟᱠᱟ ᱢᱟᱛᱨᱚ᱾ ᱥᱩᱨ ᱨᱮᱫᱚ᱾ ᱟᱨ ᱟᱹᱛᱩ ᱦᱚᱲᱟᱜ ᱫᱚ᱾ ᱟᱨ ᱦᱮᱡ ᱠᱟᱛᱮᱫ ᱛᱟᱵᱚ ᱫᱟᱠᱟ ᱠᱚᱞᱮ ᱡᱚᱢ ᱠᱮᱜᱼᱟ, ᱪᱟᱴ ᱠᱚ ᱟᱹᱜᱩ ᱛᱚᱨᱟ ᱞᱮᱜᱼᱟ ᱥᱩᱨᱜᱚᱰᱟ ᱵᱟᱡᱟᱨ ᱨᱮᱭᱟᱜ, ᱚᱱᱟ ᱠᱚ ᱡᱚᱢ ᱦᱩᱭᱱᱟ᱾ ᱟᱨ ᱵᱟᱹᱵᱩ ᱫᱚ ᱡᱟᱹᱯᱤᱫ ᱠᱮᱜᱼᱟᱭ᱾ ᱟᱨ ᱡᱟᱹᱱᱩᱢ ᱟᱠᱟᱱᱟᱭ ᱛᱟᱵᱚ ᱡᱟᱸᱜᱟ ᱨᱮ, ᱚᱱᱟ ᱥᱩᱭ ᱥᱩᱭ ᱛᱮᱞᱤᱧ ᱨᱟᱜ ᱦᱚᱪᱚ ᱠᱮᱫᱮ ᱛᱮ ᱡᱟᱹᱯᱤᱫ ᱠᱮᱜᱼᱟᱭ᱾ ᱟᱨ ᱢᱤᱫᱴᱟᱝ ᱠᱟᱛᱷᱟ ᱛᱟᱵᱚ ᱟᱹᱰᱤ ᱤᱢᱯᱚᱨᱴᱮᱱᱥ ᱠᱟᱛᱷᱟ᱾ ᱦᱚᱞᱟ ᱢᱟ ᱚᱱᱮ ᱚᱱᱠᱟ ᱢᱟᱨᱟᱜ ᱟᱭᱳ ᱵᱚᱸᱜᱟᱭᱮᱱᱟᱭ, ᱛᱚ ᱦᱚᱞᱟ ᱫᱤᱱ ᱨᱮᱜᱮ ᱦᱩᱱᱟᱹᱝ ᱟᱞᱮᱭᱟᱜ ᱯᱞᱟᱱᱤᱝ ᱛᱟᱦᱮᱸ ᱠᱟᱱᱟ, ᱢᱟᱱᱮ ᱡᱟᱦᱟᱸ ᱦᱤᱞᱳᱜ ᱱᱟᱦᱟᱜ ᱟᱭᱳ ᱛᱟᱠᱚ ᱠᱚ ᱟᱲᱟᱜ ᱠᱚᱣᱟ, ᱚᱱᱟ ᱦᱤᱞᱳᱜ ᱟᱞᱮᱭᱟᱜ ᱯᱞᱟᱱᱤᱝ ᱛᱟᱦᱮᱸ ᱠᱟᱱᱟ, ᱥᱟᱠᱟᱢ ᱠᱚ ᱤᱫᱤ ᱛᱟᱨᱟ ᱦᱩᱭᱩᱜᱼᱟ᱾ ᱥᱟᱠᱟᱢ ᱠᱚ ᱦᱮᱡ ᱦᱚᱪᱚ ᱞᱮᱫ ᱠᱚᱣᱟᱞᱤᱧ ᱟᱹᱪᱩ ᱟᱛᱮᱱ, ᱟᱨ ᱟᱹᱞᱤᱧ ᱢᱟ ᱵᱟᱹᱞᱤᱧ ᱪᱟᱞᱟᱣ ᱫᱟᱲᱮᱭᱟᱜᱼᱟ, ᱴᱟᱭᱤᱢ ᱵᱟᱹᱱᱩᱜᱼᱟ, ᱜᱤᱫᱽᱨᱟᱹ ᱤᱫᱤ ᱟᱛᱮᱱ ᱢᱟ ᱵᱩᱨᱩ ᱢᱟ ᱵᱟᱹᱧ ᱪᱟᱞᱟᱣ ᱫᱟᱲᱮᱭᱟᱜᱼᱟ ᱤᱧ᱾ ᱛᱚ ᱦᱚᱲ ᱜᱮᱞᱤᱧ ᱢᱮᱛᱟᱫ ᱠᱚ ᱛᱟᱦᱮᱸᱫ, ᱟᱹᱪᱩ ᱞᱮᱫ ᱠᱚᱣᱟᱞᱤᱧ ᱛᱟᱦᱮᱸᱫ ᱥᱟᱠᱟᱢ ᱦᱮᱡ ᱵᱟᱠᱷᱨᱟ, ᱟᱹᱜᱩ ᱞᱮᱫ ᱜᱮᱭᱟ ᱠᱚ᱾ ᱚᱱᱟ ᱱᱚᱝᱠᱟ ᱠᱷᱚᱵᱚᱨ ᱥᱮᱴᱮᱨᱮᱱᱟ ᱡᱮᱛᱮ ᱵᱮᱲᱮ᱾ ᱟᱞᱮ ᱫᱚ ᱦᱩᱱᱟᱹᱝ ᱚᱱᱟ ᱥᱟᱠᱟᱢ ᱤᱫᱤᱭᱟᱛᱮ ᱰᱟᱭᱨᱮᱠᱴ ᱞᱮ ᱪᱟᱞᱟᱜᱼᱟ ᱥᱤᱝᱜᱩ ᱢᱟᱨᱰᱤ ᱚᱲᱟᱜ᱾ ᱵᱩᱰᱷᱤ ᱟᱭᱳ ᱱᱟᱦᱟᱜ ᱞᱤᱧ ᱢᱮᱛᱟᱫᱮ ᱛᱟᱦᱮᱱ, ᱢᱤᱫ ᱫᱷᱟᱣ ᱞᱮ ᱪᱟᱞᱟᱣ ᱞᱮᱱᱟ ᱟᱠᱚ ᱚᱲᱟᱜ᱾ ᱛᱚ ᱩᱱ ᱡᱚᱦᱚᱜ ᱞᱤᱧ ᱢᱮᱛᱟᱫᱮ ᱛᱟᱦᱮᱱ, ᱫᱚᱲᱦᱟ ᱞᱮ ᱦᱤᱡᱩᱜ ᱠᱷᱟᱱ ᱱᱟᱦᱟᱜ ᱥᱟᱠᱟᱢ ᱠᱚᱞᱮ ᱟᱹᱜᱩ ᱛᱚᱨᱟᱭ ᱢᱟ᱾ ᱮᱱᱠᱷᱟᱱ ᱫᱚ ᱟᱞᱮ ᱞᱮ ᱵᱷᱟᱹᱵᱤ ᱠᱮᱜᱼᱟ, ᱱᱤᱭᱟᱹ ᱫᱷᱟᱣ ᱜᱮ ᱥᱟᱠᱟᱢ ᱠᱚᱵᱚ ᱤᱫᱤ ᱛᱚᱨᱟᱭᱟ, ᱥᱚᱨᱦᱟᱭ ᱦᱚᱸᱠᱚ ᱥᱚᱨᱦᱟᱭᱚᱜ ᱠᱟᱱᱟ᱾ ᱟᱨ ᱚᱱᱛᱮ ᱛᱚᱨᱟ ᱦᱟᱱᱛᱮ ᱵᱚ ᱯᱟᱨᱚᱢᱚᱜᱼᱟ ᱢᱟᱢᱚ ᱚᱲᱟᱜ ᱥᱮᱫ᱾ ᱯᱟᱨᱚᱢᱚᱜᱼᱟ ᱵᱚ, ᱚᱸᱰᱮ ᱢᱟ ᱟᱲᱟᱜᱮᱫ ᱠᱚᱣᱟ ᱠᱚ ᱚᱱᱟ ᱦᱤᱞᱳᱜ ᱢᱟ᱾ ᱟᱨ ᱢᱟᱨᱟᱝ ᱟᱭᱳ ᱦᱚᱸ ᱨᱩᱣᱟᱹᱜ ᱠᱟᱱ ᱛᱟᱦᱮᱱ, ᱟᱡ ᱦᱚᱸᱵᱚ ᱧᱮᱞ ᱛᱚᱨᱟᱭᱟ᱾ ᱚᱱᱮ ᱚᱱᱠᱟ ᱯᱞᱟᱱᱤᱝ ᱛᱟᱦᱮᱸ ᱠᱟᱱᱟ ᱛᱟᱵᱚ᱾ ᱛᱟᱨᱯᱚᱨᱮ ᱥᱮᱛᱟᱜ 5:30, 6 ᱵᱟᱡᱮ ᱠᱷᱟᱱ ᱯᱷᱳᱱ ᱦᱮᱡ ᱮᱱᱟ, ᱯᱷᱳᱱ ᱠᱮᱜᱼᱟ ᱠᱚ, ᱵᱟᱝᱟ ᱱᱚᱝᱠᱟ ᱱᱚᱝᱠᱟ ᱦᱩᱭ ᱟᱠᱟᱱᱟ᱾ ᱚᱱᱟ ᱠᱷᱟᱹᱛᱤᱨ ᱛᱟᱵᱚ ᱠᱮᱱᱥᱮᱞ ᱠᱮᱜᱼᱟ ᱞᱤᱧ ᱥᱤᱝᱜᱩ ᱢᱟᱨᱰᱤ ᱛᱟᱠᱚ ᱚᱲᱟᱜ ᱥᱮᱱᱚᱜ ᱫᱚ᱾ ᱢᱮᱱᱮᱫ ᱞᱤᱧ ᱱᱚᱝᱠᱟ ᱪᱮᱫ ᱞᱮᱠᱟ ᱪᱟᱞᱟᱜ ᱟᱢ, ᱟᱨ ᱦᱟᱱᱛᱮ ᱦᱚᱨᱚᱵᱚᱨᱚ᱾ ᱢᱤᱫᱴᱟᱝ ᱠᱟᱹᱢᱤ ᱨᱮ ᱪᱟᱞᱟᱣ ᱠᱚᱜᱼᱟ ᱵᱚ᱾ ᱦᱳᱭ, ᱟᱨ ᱨᱟᱹᱥᱠᱟᱹ ᱦᱚᱸ ᱵᱟᱢ ᱫᱟᱲᱮᱭᱟᱜᱼᱟ ᱥᱮ᱾ ᱟᱨ ᱥᱮᱱᱚᱜ ᱟᱢ ᱢᱟᱱᱮ ᱨᱟᱹᱥᱠᱟᱹ, ᱢᱟᱱᱮ ᱚᱞᱜᱟ ᱯᱷᱤᱞᱤᱝᱥ ᱚᱱᱟ ᱢᱤᱫᱴᱟᱝ ᱛᱟᱦᱮᱱᱟ᱾ ᱟᱨ ᱱᱚᱰᱮ ᱫᱩᱠ ᱠᱷᱚᱵᱚᱨ ᱟᱸᱡᱚᱢ ᱟᱛᱮᱱ ᱨᱟᱹᱥᱠᱟᱹ ᱥᱮᱫ ᱢᱟ ᱵᱟᱝ ᱥᱮᱱ ᱥᱟᱱᱟ ᱠᱮᱫ ᱞᱮᱭᱟ ᱟᱞᱮ ᱦᱚᱸ᱾ ᱛᱚ ᱱᱚᱰᱮ ᱜᱮ ᱦᱚᱨᱚᱵᱚᱨᱚ, ᱚᱱᱟ ᱠᱷᱟᱹᱛᱤᱨ ᱦᱟᱸᱰᱮ ᱜᱮ ᱰᱟᱭᱨᱮᱠᱴ ᱞᱮ ᱥᱮᱱ ᱮᱱᱟ᱾ ᱚᱱᱮ ᱚᱱᱠᱟ ᱛᱟᱵᱚ᱾ ᱟᱨ ᱱᱤᱛᱚᱝ ᱥᱟᱠᱟᱢ ᱠᱚᱦᱚᱸ ᱩᱱᱟᱹᱜ ᱵᱟᱭ ᱧᱟᱢᱚᱜ ᱠᱟᱱᱟ᱾ ᱟᱹᱰᱤ ᱡᱳᱨ ᱯᱟᱹᱞᱤ ᱠᱚ ᱦᱮᱡᱮᱜᱼᱟ ᱥᱮ, ᱢᱟᱱᱮ ᱵᱮᱥ ᱥᱟᱠᱟᱢ ᱫᱚ ᱟᱹᱰᱤ ᱠᱚᱢ ᱧᱟᱢᱚᱜ ᱠᱟᱱᱟ᱾ ᱛᱟᱵᱚᱱ ᱯᱚᱨᱮ ᱠᱚ ᱦᱮᱡ ᱥᱟᱯᱷᱟ ᱩᱛᱟᱹᱨᱮᱜᱼᱟ᱾ 100ᱴᱤ ᱠᱷᱟᱨᱟᱯ ᱥᱟᱠᱟᱢ ᱨᱮ ᱵᱟᱨᱭᱟ ᱯᱮᱭᱟ ᱵᱮᱥ ᱥᱟᱠᱟᱢ ᱩᱰᱩᱠᱚᱜ ᱠᱟᱱᱟ᱾ ᱩᱱᱟᱹᱜ ᱠᱚᱰᱟ ᱠᱚ ᱦᱮᱡ ᱥᱟᱯᱷᱟ ᱟᱠᱟᱜᱼᱟ᱾ ᱟᱨ ᱟᱞᱮ ᱵᱩᱨᱩ ᱫᱤᱥᱚᱢ ᱫᱚ ᱡᱚᱛᱚ ᱦᱚᱲᱟᱜ ᱵᱟᱲᱜᱮ ᱨᱮ ᱫᱚ ᱥᱟᱠᱟᱢ ᱛᱟᱥᱮ ᱠᱚᱜᱼᱟ ᱥᱮᱛᱟᱜ ᱵᱮᱲᱟ, ᱟᱹᱭᱩᱵ ᱵᱮᱲᱟ ᱧᱮᱞᱟᱯᱮ᱾ ᱚᱱᱮ ᱚᱱᱟ ᱠᱷᱟᱹᱛᱤᱨ ᱱᱟᱦᱟᱜ ᱥᱟᱥᱛᱟ ᱥᱟᱠᱟᱢ ᱡᱚᱦᱚᱜ ᱱᱟᱦᱟᱜ ᱞᱤᱧ ᱤᱫᱤ ᱦᱚᱴᱚ ᱟᱭᱟ᱾ ᱟᱨ ᱡᱮᱦᱮᱛᱩ ᱠᱟᱛᱷᱟ ᱞᱤᱧ ᱮᱢ ᱠᱟᱫᱮᱭᱟ, ᱛᱚ ᱮᱲᱮ ᱫᱚ ᱱᱟᱦᱟᱜ ᱵᱟᱹᱞᱤᱧ ᱮᱲᱮᱭᱮ ᱠᱟᱱᱟ᱾ ᱟᱨ ᱥᱟᱠᱟᱢ ᱠᱚᱦᱚᱸ ᱵᱟᱭ ᱧᱟᱢᱚᱜ ᱠᱟᱱᱟ ᱚᱱᱮ ᱚᱱᱠᱟ᱾ ᱚᱱᱟᱛᱮ ᱱᱟᱦᱟᱜ, ᱟᱨ ᱱᱤᱛᱚᱜ ᱱᱟᱦᱟᱜ ᱥᱤᱛᱩᱝ ᱫᱤᱱ ᱱᱟᱦᱟᱜ ᱥᱟᱜᱮᱱᱚᱜ ᱫᱚ ᱱᱟᱣᱟ ᱱᱟᱣᱟ ᱥᱟᱠᱟᱢ, ᱩᱱ ᱡᱚᱦᱚᱜ ᱱᱟᱦᱟᱜ ᱥᱟᱥᱛᱟ ᱥᱟᱠᱟᱢ ᱡᱚᱦᱚᱜ ᱱᱟᱦᱟᱜ ᱰᱷᱮᱨ ᱫᱷᱟᱨᱟ ᱞᱤᱧ ᱤᱫᱤ ᱛᱚᱨᱟᱭᱟ, ᱵᱩᱡᱷᱟᱹᱣ ᱜᱮ᱾ ᱟᱨ ᱡᱩᱫᱤ ᱱᱟᱦᱟᱜ ᱵᱩᱰᱷᱤ ᱟᱭᱳ ᱧᱮᱞ ᱠᱷᱟᱱ ᱤᱠᱟᱹ ᱠᱟᱹᱞᱤᱧᱟ ᱯᱟᱪᱮ᱾ ᱦᱳᱭ, ᱚᱱᱮ ᱚᱱᱟ ᱚᱥᱩᱵᱤᱫᱷᱟ ᱠᱷᱟᱹᱛᱤᱨ ᱜᱮ ᱱᱟᱦᱟᱜ ᱱᱤᱭᱟᱹ ᱫᱷᱟᱣ ᱦᱚᱸ ᱵᱟᱹᱞᱤᱧ ᱤᱫᱤ ᱫᱟᱲᱮᱭᱟᱫᱟ᱾ ᱦᱮᱡ ᱴᱷᱤᱠᱟᱜ ᱥᱟᱠᱟᱢ ᱵᱟᱹᱞᱤᱧ ᱤᱫᱤ ᱫᱟᱲᱮᱭᱟᱫᱟ, ᱢᱟᱱᱮ ᱟᱹᱞᱤᱧ ᱦᱚᱸ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱛᱚ ᱴᱷᱤᱠ ᱜᱮᱭᱟ, ᱥᱚᱢᱚᱭ ᱢᱮᱱᱟᱜᱼᱟ ᱱᱟᱦᱟᱜ, ᱥᱮᱱᱚᱜ ᱜᱮᱭᱟ ᱵᱚ, ᱵᱮᱥ ᱵᱚᱱ ᱛᱟᱦᱮᱱ ᱠᱷᱟᱱ ᱵᱚ ᱥᱮᱱᱚᱜ ᱜᱮᱭᱟ᱾ ᱟᱨ ᱪᱟᱸᱫᱚ ᱵᱚᱸᱜᱟ ᱴᱷᱮᱱ ᱱᱮᱦᱚᱨ ᱡᱮ ᱡᱚᱛᱚ ᱦᱚᱲ ᱱᱟᱯᱟᱭ ᱨᱮᱜᱮ ᱵᱚ ᱛᱟᱦᱮᱱ ᱢᱟ᱾ ᱟᱨ ᱛᱮᱦᱮᱧᱟᱜ ᱵᱞᱚᱜ ᱠᱚᱢᱟ ᱱᱚᱜᱼᱚ ᱱᱚᱝᱠᱟ ᱛᱟᱦᱮᱸ ᱠᱟᱱᱟ᱾ ᱟᱞᱮ ᱥᱮᱫ ᱛᱟᱵᱚ ᱯᱩᱨᱟᱹ ᱨᱟᱣᱟᱞᱟᱜ ᱠᱚᱫᱚ ᱡᱚᱛᱚ ᱠᱚ ᱤᱨ ᱪᱟᱵᱟ ᱦᱩᱭ ᱟᱠᱟᱜᱼᱟ ᱚᱱᱠᱟ ᱫᱚ᱾ ᱟᱨ ᱱᱚᱜᱼᱚᱭ ᱨᱤᱢᱤᱞ ᱠᱚ ᱧᱮᱞᱛᱮ ᱡᱚᱛᱚ ᱦᱩᱲᱩ ᱚᱱᱟ ᱢᱮᱥᱤᱱ ᱛᱮᱠᱚ ᱯᱤᱥᱟᱹᱣ ᱦᱚᱪᱚᱭᱮᱫᱼᱟ ᱛᱮᱠᱚ ᱯᱤᱥᱟᱹᱣ ᱦᱚᱪᱚᱭᱮᱫᱼᱟ᱾ ᱟᱞᱮ ᱦᱚᱸ ᱚᱱᱟ ᱠᱷᱟᱹᱛᱤᱨ ᱛᱮᱦᱮᱧ ᱦᱚᱨᱚᱵᱚᱨᱚ ᱢᱮᱥᱤᱱ ᱛᱮᱞᱮ ᱯᱤᱥᱟᱹᱣ ᱦᱚᱪᱚ ᱠᱮᱜᱼᱟ᱾ ᱟᱨ ᱡᱟᱹᱯᱩᱫ ᱟᱠᱟᱫ ᱠᱷᱟᱱ ᱢᱟ ᱵᱮᱠᱟᱨᱚᱜᱼᱟ ᱛᱟᱢ᱾ ᱵᱮᱠᱟᱨ ᱟᱨ ᱰᱚᱵᱚᱞ ᱯᱚᱨᱤᱥᱨᱚᱢ ᱯᱟᱲᱟᱜᱼᱟ ᱚᱱᱟ ᱠᱷᱟᱹᱛᱤᱨ ᱱᱟᱦᱟᱜ᱾ ᱟᱨ ᱵᱟᱜᱟᱱ ᱨᱮᱭᱟᱜ ᱵᱷᱤᱰᱤᱭᱳ ᱢᱟ ᱛᱮᱦᱮᱧ ᱢᱟ ᱵᱟᱹᱞᱤᱧ ᱟᱹᱜᱩ ᱫᱟᱲᱮᱭᱟᱫᱟ᱾ ᱟᱹᱭᱩᱵ ᱟᱹᱭᱩᱵ ᱜᱮ ᱥᱮᱱ ᱵᱟᱲᱟ ᱦᱩᱭ ᱞᱮᱱᱟ, ᱧᱮᱞ ᱟᱹᱜᱩ ᱠᱮᱜᱼᱟ ᱞᱤᱧ᱾ ᱮᱠᱪᱩᱭᱮᱞᱤ ᱱᱟᱯᱟᱭ ᱜᱮ ᱢᱮᱱᱟᱜᱼᱟ ᱡᱚᱛᱚ ᱫᱟᱨᱮ ᱠᱚᱜᱮ᱾ ᱴᱷᱤᱠ ᱜᱮᱭᱟ, ᱛᱮᱦᱮᱧᱟᱜ ᱵᱞᱚᱜ ᱢᱟ ᱱᱚᱜᱼᱚᱭ ᱱᱚᱝᱠᱟ ᱛᱟᱦᱮᱸ ᱠᱟᱱᱟ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱱ ᱯᱮ ᱞᱟᱹᱭᱟ᱾ ᱟᱨ ᱚᱠᱚᱭ ᱠᱚ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱯᱮ᱾ ᱟᱨ ᱢᱟ ᱛᱚᱵᱮ, ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ᱾ ᱡᱚᱦᱟᱨ ᱜᱮ ᱛᱟᱵᱚᱱ᱾ ᱥᱟᱹᱜᱩᱱ ᱧᱤᱫᱟᱹ᱾ ᱵᱟᱭ ᱵᱟᱭ᱾